ᱦᱮᱞᱳ ᱮᱵᱷᱨᱤᱣᱟᱱ, ᱜᱩᱰ ᱢᱚᱨᱱᱤᱝ᱾ ᱟᱯᱮ ᱡᱚᱛᱚ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱠᱤ ᱥᱟᱱᱟᱢᱟᱜ ᱡᱟᱱᱠᱟᱨᱤ ᱫᱚᱯᱮ ᱵᱟᱲᱟᱭ ᱫᱟᱲᱮᱭᱟᱜᱼᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ, ᱯᱨᱮᱢ ᱫᱟ ᱫᱚ ᱢᱤᱫᱴᱮᱱ ᱥᱟᱱᱛᱷᱟᱞᱤ ᱤᱱᱰᱟᱥᱴᱨᱤ ᱨᱮ ᱱᱚᱝᱠᱟᱱᱤᱡ ᱥᱩᱯᱟᱨ ᱥᱴᱟᱨ ᱠᱟᱱᱟᱭ, ᱡᱟᱦᱟᱸᱭᱟᱜ ᱵᱷᱤᱰᱤᱭᱳ ᱫᱚ ᱠᱟᱯᱷᱤ ᱡᱚᱵᱚᱨᱡᱚᱥᱛ ᱛᱟᱦᱮᱱᱟ ᱟᱨ ᱥᱟᱱᱛᱷᱟᱞᱤ ᱚᱰᱤᱭᱮᱱᱥ ᱦᱚᱸ ᱟᱹᱰᱤ ᱢᱚᱡᱽ ᱠᱚ ᱠᱩᱥᱤᱭᱟᱜᱼᱟ᱾ ᱛᱚ ᱛᱤᱦᱤᱧᱟᱜ ᱱᱚᱣᱟ ᱵᱷᱤᱰᱤᱭᱳ ᱨᱮᱫᱚ ᱵᱚᱱ ᱵᱟᱲᱟᱭᱟ ᱰᱤᱭᱟᱨ ᱟᱱᱤᱛᱟ ᱦᱮᱢᱵᱨᱚᱢ ᱟᱨ ᱟᱱᱩ ᱦᱮᱢᱵᱨᱚᱢ ᱥᱟᱶᱛᱮ ᱱᱩᱭᱟᱜ ᱢᱤᱫᱴᱮᱱ ᱵᱷᱤᱰᱤᱭᱳ ᱦᱤᱡᱩᱜ ᱠᱟᱱᱟ, ᱡᱟᱦᱟᱸ ᱫᱚ ᱢᱤᱫᱴᱮᱱ ᱥᱮᱰ ᱥᱚᱝ ᱠᱟᱱᱟ᱾ ᱟᱹᱰᱤ ᱡᱚᱵᱚᱨᱡᱚᱥᱛ ᱥᱮᱰ ᱥᱚᱝ ᱠᱟᱱᱟ, ᱡᱟᱦᱟᱸ ᱨᱮ ᱵᱟᱨᱭᱟ ᱦᱤᱨᱳᱭᱤᱱ ᱢᱮᱱᱟᱜ ᱠᱤᱱᱟ ᱟᱨ ᱢᱤᱫᱴᱮᱱ ᱦᱤᱨᱳ ᱢᱮᱱᱟᱭᱟ᱾ ᱯᱨᱮᱢ ᱫᱟ ᱫᱚ ᱦᱤᱨᱳ ᱠᱮ ᱨᱩᱯ ᱨᱮᱵᱚᱱ ᱧᱮᱞ ᱧᱟᱢᱮᱭᱟ, ᱰᱤᱭᱟᱨ ᱟᱱᱤᱛᱟ ᱦᱮᱢᱵᱨᱚᱢ ᱟᱨ ᱟᱱᱩ ᱦᱮᱢᱵᱨᱚᱢ ᱫᱚ ᱦᱤᱨᱳᱭᱤᱱ ᱠᱮ ᱨᱩᱯ ᱨᱮᱵᱚᱱ ᱧᱮᱞ ᱧᱟᱢ ᱠᱤᱱᱟ᱾ ᱱᱚᱣᱟ ᱨᱮᱱᱟᱜ ᱠᱟᱹᱦᱱᱤ ᱫᱚ ᱠᱩᱪ ᱟᱞᱟᱜᱽ ᱜᱮ ᱟᱨ ᱵᱚᱦᱩᱛ ᱤᱱᱴᱟᱨᱮᱥᱴᱤᱝ ᱢᱮᱱᱟᱜᱼᱟ, ᱪᱮᱫᱟᱜ ᱥᱮ ᱢᱤᱫᱴᱮᱡ ᱦᱤᱨᱳ ᱢᱮᱱᱟᱭᱟ ᱟᱨ ᱵᱟᱨᱭᱟ ᱦᱤᱨᱳᱭᱤᱱ ᱢᱮᱱᱟᱜ ᱠᱤᱱᱟ᱾ ᱟᱨ ᱡᱟᱦᱟᱸᱴᱟᱜ ᱮᱞᱵᱟᱢ ᱪᱟᱦᱮ ᱯᱷᱤᱞᱢ ᱨᱮᱜᱮ ᱢᱤᱫᱴᱮᱡ ᱦᱤᱨᱳ ᱟᱨ ᱵᱟᱨᱭᱟ ᱦᱤᱨᱳᱭᱤᱱ ᱠᱤᱱ ᱛᱟᱦᱮᱱᱟ, ᱛᱚ ᱚᱱᱟ ᱨᱮᱱᱟᱜ ᱠᱟᱹᱦᱱᱤ ᱫᱚ ᱟᱯᱮ ᱯᱮ ᱵᱩᱡᱷᱟᱹᱣ ᱫᱟᱲᱮᱭᱟᱜᱼᱟ ᱛᱤᱱᱟᱹᱜ ᱤᱱᱴᱟᱨᱮᱥᱴᱤᱝ ᱠᱟᱹᱦᱱᱤ ᱦᱩᱭ ᱫᱟᱲᱮᱭᱟᱜᱼᱟ᱾ ᱛᱚ ᱱᱚᱣᱟ ᱡᱟᱦᱟᱸ ᱠᱟᱹᱦᱱᱤ ᱢᱮᱱᱟᱜᱼᱟ, ᱠᱟᱯᱷᱤ ᱤᱱᱴᱟᱨᱮᱥᱴᱤᱝ ᱦᱩᱭᱩᱜᱼᱟ᱾ ᱟᱨ ᱱᱚᱣᱟ ᱨᱮ ᱯᱨᱮᱢ ᱫᱟᱣᱟᱜ ᱵᱚᱦᱩᱛ ᱰᱤᱯᱷᱟᱨᱮᱱᱴ ᱨᱳᱞ ᱵᱚᱱ ᱧᱮᱞ ᱧᱟᱢᱟ᱾ ᱢᱚᱛᱞᱚᱵ ᱛᱤᱦᱤᱧ ᱦᱟᱹᱵᱤᱡ ᱛᱮ ᱱᱩᱭᱟᱜ ᱡᱟᱦᱟᱸ ᱥᱟᱱᱛᱷᱟᱞᱤ ᱮᱞᱵᱟᱢ ᱠᱚᱨᱮ ᱱᱩᱭᱟᱜ ᱮᱠᱴᱤᱝ ᱵᱚᱱ ᱧᱮᱞ ᱠᱟᱜ, ᱚᱱᱟ ᱠᱷᱚᱱ ᱫᱚ ᱠᱩᱪ ᱱᱮᱠᱥᱴ ᱞᱮᱵᱮᱞ ᱨᱮᱱᱟᱜ ᱱᱚᱣᱟ ᱨᱮ ᱮᱠᱴᱤᱝ ᱫᱚ ᱛᱟᱦᱮᱱᱟ᱾ ᱟᱨ ᱱᱚᱣᱟ ᱵᱷᱤᱰᱤᱭᱳ ᱡᱟᱦᱟᱸ ᱦᱤᱡᱩᱜᱼᱟ ᱥᱮ, ᱱᱚᱣᱟ ᱫᱚ ᱦᱤᱡᱩᱜᱼᱟ ᱰᱤᱭᱟᱨ ᱟᱱᱤᱛᱟ ᱯᱨᱚᱰᱟᱠᱥᱚᱱ ᱤᱭᱩᱴᱩᱵᱽ ᱪᱮᱱᱮᱞ ᱨᱮᱜᱮ᱾ ᱟᱹᱰᱤ ᱡᱚᱵᱚᱨᱡᱚᱥᱛ ᱵᱷᱤᱰᱤᱭᱳ ᱠᱟᱱᱟ᱾ ᱟᱨ ᱱᱚᱣᱟ ᱨᱮ ᱯᱨᱮᱢ ᱫᱟ ᱫᱚ ᱰᱤᱯᱷᱟᱨᱮᱱᱴ ᱰᱤᱯᱷᱟᱨᱮᱱᱴ ᱨᱳᱞ ᱨᱮᱵᱚᱱ ᱧᱮᱞ ᱧᱟᱢᱮᱭᱟ᱾ ᱡᱮᱭᱥᱮ ᱢᱤᱫᱴᱮᱡ ᱮᱞᱵᱟᱢ ᱨᱮ ᱥᱩᱨᱩᱜ ᱠᱟᱱᱟ, ᱛᱚ ᱚᱱᱟ ᱨᱮ ᱠᱩᱪ ᱯᱨᱚᱯᱷᱮᱥᱚᱱᱟᱞ ᱦᱚᱸᱵᱚᱱ ᱧᱮᱞ ᱧᱟᱢᱮᱭᱟ᱾ ᱢᱤᱫ ᱴᱟᱭᱤᱢ ᱚᱱᱠᱟ ᱦᱤᱡᱩᱜᱼᱟ ᱠᱤ ᱯᱩᱨᱟᱹ ᱥᱮᱰ ᱮᱠᱫᱚᱢ, ᱢᱚᱛᱞᱚᱵ ᱯᱟᱜᱚᱞ ᱴᱟᱭᱤᱯ ᱨᱮᱦᱚᱸ ᱱᱩᱭᱟᱜ ᱱᱚᱣᱟ ᱨᱳᱞ ᱢᱮᱱᱟᱜᱼᱟ᱾ ᱛᱚ ᱵᱩᱡᱷᱟᱹᱣ ᱫᱟᱲᱮᱭᱟᱜ ᱯᱮ ᱠᱤ ᱯᱨᱮᱢ ᱫᱟᱣᱟᱜ ᱡᱟᱦᱟᱸ ᱨᱳᱞ ᱛᱟᱦᱮᱱ ᱠᱟᱱᱟ ᱛᱤᱱᱟᱹᱜ ᱡᱚᱵᱚᱨᱡᱚᱥᱛ ᱛᱟᱦᱮᱱᱟ᱾ ᱟᱨ ᱥᱟᱛᱷ ᱨᱮ ᱱᱚᱣᱟ ᱨᱮ ᱡᱟᱦᱟᱸ ᱵᱟᱱᱟᱨ ᱦᱤᱨᱳᱭᱤᱱ ᱢᱮᱱᱟᱜ ᱠᱤᱱᱟ, ᱱᱩᱠᱤᱱ ᱦᱚᱸ ᱴᱟᱭᱤᱢ ᱴᱩ ᱴᱟᱭᱤᱢ ᱟᱞᱟᱜᱽ ᱟᱞᱟᱜᱽ ᱨᱳᱞ ᱨᱮ᱾ ᱟᱱᱩ ᱦᱮᱢᱵᱨᱚᱢ ᱟᱹᱰᱤ ᱯᱨᱚᱯᱷᱮᱥᱚᱱᱟᱞ ᱨᱮᱵᱚᱱ ᱧᱮᱞ ᱧᱟᱢᱮᱭᱟ᱾ ᱢᱤᱫ ᱴᱟᱭᱤᱢ ᱦᱩᱭᱩᱜᱼᱟ ᱠᱤ ᱞᱟᱭᱤᱯᱷ ᱨᱮᱱᱟᱜ ᱟᱞᱟᱜᱽ ᱡᱟᱨᱱᱤ ᱦᱤᱡᱩᱜ ᱛᱟᱭᱟ᱾ ᱟᱨ ᱰᱤᱭᱟᱨ ᱟᱱᱤᱛᱟ ᱦᱮᱢᱵᱨᱚᱢ ᱦᱚᱸᱵᱚᱱ ᱧᱮᱞ ᱧᱟᱢᱮᱭᱟ ᱱᱚᱝᱠᱟ ᱜᱮ ᱰᱤᱯᱷᱟᱨᱮᱱᱴ ᱰᱤᱯᱷᱟᱨᱮᱱᱴ ᱨᱳᱞ ᱨᱮ᱾ ᱛᱚ ᱱᱚᱣᱟ ᱡᱟᱦᱟᱸ ᱵᱷᱤᱰᱤᱭᱳ ᱦᱤᱡᱩᱜ ᱠᱟᱱᱟ ᱰᱤᱭᱟᱨ ᱟᱱᱤᱛᱟ ᱯᱨᱚᱰᱟᱠᱥᱚᱱ ᱤᱭᱩᱴᱩᱵᱽ ᱪᱮᱱᱮᱞ ᱵᱟᱯᱮ ᱥᱟᱵᱥᱠᱨᱟᱭᱤᱵ ᱠᱟᱜ, ᱡᱚᱞᱫᱤ ᱥᱟᱵᱥᱠᱨᱟᱭᱤᱵ ᱛᱟᱵᱚᱱ ᱯᱮ ᱟᱨ ᱧᱮᱞ ᱛᱟᱵᱚᱱ ᱯᱮ ᱚᱱᱟ ᱵᱷᱤᱰᱤᱭᱳ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱛᱮᱦᱮᱧ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱯᱮ ᱮᱢ ᱠᱮᱫᱟ ᱚᱱᱟ ᱞᱟᱹᱜᱤᱫ᱾